ᱱᱚᱣᱟ ᱪᱮᱫ ᱧᱮᱞ ᱫᱟᱵᱚ ᱦᱳ? ᱱᱚᱣᱟ ᱪᱮᱫ ᱠᱟᱱᱟ ᱱᱚᱣᱟ ᱦᱳ? ᱟᱞᱟᱠ ᱡᱟᱹᱲᱤ᱾ ᱟᱨ ᱱᱚᱣᱟ ᱪᱮᱫ ᱠᱟᱱᱟ ᱱᱚᱣᱟ? ᱯᱟᱠᱲᱟ ᱫᱟᱨᱮ, ᱦᱟᱝ? ᱱᱚᱣᱟ ᱛᱮ ᱪᱮᱫ ᱵᱚᱱ ᱵᱩᱡᱷᱟᱹᱣ ᱫᱟ? ᱵᱷᱤᱢ ᱫᱚ ᱨᱟᱱ ᱠᱟᱱᱟ ᱟᱨ ᱨᱟᱱ ᱠᱟᱱᱟ ᱟᱨ ᱛᱚᱞ ᱮᱥᱮᱫ ᱠᱟᱱᱟ ᱟᱨ ᱛᱤᱦᱤᱧ ᱵᱟᱦᱨᱮ ᱠᱷᱚᱱ ᱦᱮᱡ ᱠᱟᱛᱮ ᱱᱚᱣᱟ ᱫᱤᱥᱚᱢ ᱨᱮ ᱱᱩᱠᱩ ᱢᱟᱨᱟᱝ ᱢᱟᱨᱟᱝ ᱠᱷᱟᱛᱟᱨᱱᱟᱠ ᱠᱳᱢᱯᱟᱱᱤ ᱠᱚ ᱦᱮᱡ ᱠᱟᱱᱟ ᱟᱨ ᱞᱟᱴᱠᱟᱣ ᱟᱠᱟᱱᱟ ᱠᱚ᱾ ᱟᱹᱰᱤ ᱞᱮᱠᱟ ᱢᱮᱱ ᱠᱟᱱᱟ, ᱨᱟᱱ ᱠᱟᱱᱟ, ᱨᱟᱱ ᱠᱟᱱᱟ᱾ ᱢᱟ ᱠᱚᱴᱮᱡ ᱡᱚᱝ ᱢᱮ, ᱧᱟᱢ ᱢᱮ ᱟᱨ ᱠᱷᱩᱢ ᱧᱩᱭ ᱢᱮ ᱵᱤᱥᱚᱨ᱾ ᱱᱚᱜᱼᱚᱭ ᱦᱚᱸ ᱟᱵᱚ ᱡᱷᱟᱲᱠᱷᱚᱸᱰ ᱨᱮ ᱥᱚᱝᱵᱤᱫᱷᱟᱱ ᱨᱮᱭᱟᱜ ᱠᱟᱹᱱᱩᱱ, ᱵᱷᱟᱭ ᱠᱟᱹᱱᱩᱱ ᱦᱳ, ᱱᱚᱣᱟ ᱫᱟᱨᱮ ᱧᱮᱞ ᱢᱮ᱾ ᱪᱮᱫ ᱠᱟᱱᱟ ᱱᱚᱣᱟ ᱧᱮᱞ ᱛᱟᱵᱚᱱ ᱯᱮ᱾ ᱵᱷᱟᱨᱚᱛ ᱨᱮᱭᱟᱜ ᱥᱚᱝᱵᱤᱫᱷᱟᱱ ᱠᱟᱹᱱᱩᱱ, ᱟᱨᱮ ᱵᱟᱝ ᱠᱟᱹᱱᱩᱱ, SPT act ᱠᱟᱹᱱᱩᱱ᱾ ᱢᱤᱢᱤᱫ ᱦᱚᱲ ᱠᱚ ᱛᱚᱞ ᱟᱠᱟᱫ ᱱᱚᱣᱟ᱾ ᱱᱚᱣᱟ ᱫᱟᱨᱮ ᱞᱮᱠᱟ᱾ ᱪᱮᱫ ᱞᱮᱠᱟᱱᱟᱜ ᱫᱟᱨᱮ ᱛᱚᱞ ᱠᱩᱡ ᱟᱠᱟᱫᱟ? ᱱᱚᱣᱟ ᱨᱮ ᱨᱮᱦᱮᱫ ᱢᱮᱱᱟᱜᱼᱟ ᱦᱳ? ᱨᱮᱦᱮᱫ ᱢᱮᱱᱟᱜᱼᱟ ᱦᱳ? ᱱᱩᱠᱩ ᱞᱟᱝᱠᱟ ᱪᱚᱴᱟᱣ ᱨᱮᱦᱮᱫ ᱢᱮᱱᱟᱜ ᱛᱟᱠᱚᱣᱟ? ᱞᱟᱴᱠᱟ ᱞᱮᱠᱟ ᱱᱩᱠᱩ ᱞᱮᱠᱟ? ᱱᱩᱠᱩ ᱜᱩᱪᱩ ᱵᱟᱞᱟ ᱦᱳ? ᱢᱮᱱᱟᱜ ᱛᱟᱠᱚᱣᱟ? ᱱᱚᱣᱟ ᱠᱟᱱᱟ ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ ᱠᱟᱹᱱᱩᱱ ᱨᱮ ᱠᱟᱹᱱᱩᱱ᱾ ᱱᱚᱜᱼᱚᱭ SPT act. ᱱᱚᱣᱟ ᱤᱭᱟᱹ ᱠᱟᱛᱮ ᱞᱟᱹᱲᱦᱟᱹᱭ ᱦᱩᱭᱩᱜ ᱛᱟᱵᱚᱱᱟ ᱵᱟᱹᱵᱩ ᱥᱤᱫᱟᱹ ᱠᱟᱹᱱᱦᱩ ᱞᱮᱠᱟ, ᱟᱨ ᱵᱟᱝᱠᱷᱟᱱ ᱱᱚᱣᱟ ᱞᱮᱠᱟ ᱵᱚᱱ ᱰᱤᱞᱟᱹᱣᱟ᱾ ᱟᱨ ᱢᱤᱢᱤᱫ ᱦᱤᱡᱩᱜ ᱠᱟᱱ ᱫᱤᱱ ᱟᱵᱚᱨᱮᱱ ᱜᱤᱫᱽᱨᱟᱹ ᱠᱚ ᱦᱟᱥᱟ ᱠᱷᱚᱱ ᱠᱚ ᱵᱮᱡᱩᱲᱚᱜᱼᱟ, ᱟᱵᱚᱣᱟᱜ ᱥᱚᱢᱟᱡᱽ ᱪᱟᱵᱟᱜᱼᱟ᱾ ᱟᱪᱪᱷᱟ, ᱛᱷᱚᱲᱟ ᱫᱟᱲᱮ ᱟᱴᱠᱟᱨ ᱟᱯᱮ ᱥᱮ ᱵᱟᱝ? ᱟᱵᱚᱣᱟᱜ ᱫᱟᱲᱮ ᱟᱴᱠᱟᱨ ᱛᱤᱱᱟᱹᱜ ᱵᱚᱱ ᱫᱟᱲᱮᱭᱟᱜᱼᱟ, ᱴᱷᱤᱠ ᱜᱮᱭᱟ? ᱤᱧ ᱛᱤᱱᱟᱹᱜ ᱤᱧ ᱫᱟᱲᱮᱭᱟᱜᱼᱟ, ᱟᱢ ᱛᱤᱱᱟᱹᱜ ᱮᱢ ᱫᱟᱲᱮᱭᱟᱜᱼᱟ, ᱛᱷᱚᱲᱟᱧ ᱟᱴᱠᱟᱨ ᱞᱮᱵᱚᱱ ᱜᱮ, ᱪᱮᱫ ᱞᱮᱠᱟ? ᱡᱚᱛᱚ ᱦᱚᱲ ᱛᱤ ᱵᱚᱱ ᱛᱩᱞᱟ ᱥᱮ ᱱᱚᱝᱠᱟ? ᱡᱚᱛᱚ ᱵᱚᱱ ᱛᱩᱞᱟ᱾ ᱟᱨ ᱢᱤᱢᱤᱫ ᱛᱤ ᱛᱮᱵᱚᱱ ᱛᱷᱮ, ᱠᱷᱩᱵ ᱡᱳᱨ ᱛᱮ ᱢᱤᱢᱤᱫ ᱠᱟᱹᱴᱩᱵ ᱛᱮ ᱱᱚᱝᱠᱟ᱾ ᱢᱟ, ᱢᱟᱥᱮ᱾ ᱟᱨ ᱢᱤᱢᱤᱫ ᱠᱟᱹᱴᱩᱵ ᱛᱮ ᱢᱟ᱾ ᱡᱳᱨ, ᱡᱳᱨ ᱛᱮ᱾ ᱟᱨᱮ ᱵᱟᱡᱟᱣ᱾ ᱡᱳᱨ, ᱡᱳᱨ ᱛᱮ᱾ ᱟᱪᱪᱷᱟ, ᱦᱮᱸ, ᱴᱷᱤᱠ᱾ ᱵᱩᱡᱷᱟᱹᱣ ᱠᱮᱫᱟᱢ ᱥᱮ ᱵᱟᱝ? ᱵᱟᱝ? ᱤᱱᱟᱹ ᱠᱟᱛᱮ ᱢᱟᱥᱮ ᱵᱟᱨᱭᱟ ᱠᱟᱹᱴᱩᱵ ᱛᱮ ᱩᱴᱷᱟᱹᱣ ᱞᱮᱜᱮ᱾ ᱵᱟᱨᱭᱟ ᱛᱮ, ᱵᱟᱨᱭᱟ᱾ ᱢᱟᱥᱮ ᱡᱳᱨ ᱥᱮ, ᱡᱳᱨ᱾ ᱦᱮᱸ, ᱴᱷᱤᱠ᱾ ᱵᱟᱨ ᱦᱚᱲ ᱠᱤᱱ ᱡᱚᱦᱟᱨ ᱥᱮ ᱵᱟᱝ? ᱢᱟ ᱯᱮ ᱦᱚᱲ ᱢᱤᱞᱟᱹᱣ ᱞᱟᱹᱜᱤᱫ ᱢᱟᱥᱮ᱾ ᱡᱳᱨ ᱛᱮ᱾ ᱡᱳᱨ ᱛᱮ᱾ ᱦᱮᱸ, ᱴᱷᱤᱠ᱾ ᱴᱷᱤᱠ ᱜᱮᱭᱟ, ᱯᱮ ᱦᱚᱲ, ᱦᱟᱝ? ᱢᱟᱥᱮ ᱯᱩᱱ ᱦᱚᱲ ᱵᱚᱱ ᱡᱚᱦᱟᱨ ᱞᱟᱹᱜᱤᱫ ᱛᱚ᱾ ᱡᱳᱨ ᱛᱮ᱾ ᱟᱪᱪᱷᱟ, ᱵᱷᱟᱜᱮ ᱞᱟᱹᱜᱤᱫ᱾ ᱛᱷᱚᱲᱟ ᱟᱣᱟᱡᱽ ᱧᱚᱜ ᱱᱟ, ᱦᱟᱝ? ᱟᱣᱟᱡᱽ ᱫᱚ ᱵᱟᱝ? ᱦᱟᱝ? ᱢᱟ ᱥᱮ ᱱᱤᱛᱚᱜ ᱫᱚ ᱡᱚᱛᱚ ᱠᱟᱹᱴᱩᱵ ᱛᱮ ᱠᱮᱴᱮᱡ ᱛᱮᱵᱚᱱ ᱮᱢᱟ ᱥᱮ, ᱦᱳᱭ ᱛᱚ᱾ ᱪᱮᱫ ᱞᱮᱠᱟ ᱟᱹᱭᱠᱟᱹᱣ ᱱᱟ ᱟᱣᱟᱡᱽ? ᱟᱹᱰᱤ ᱟᱣᱟᱡᱽ ᱦᱩᱭᱱᱟ᱾ ᱟᱣᱟᱡᱽ ᱥᱮ ᱵᱟᱝ? ᱱᱚᱣᱟ ᱵᱮᱵᱚᱥᱛᱷᱟ ᱵᱟᱵᱚᱱ ᱟᱹᱜᱩᱭᱟ, ᱡᱚᱛᱚ ᱦᱚᱲ ᱵᱟᱵᱚᱱ ᱟᱹᱜᱩᱭᱟ, ᱵᱟᱵᱚᱱ ᱟᱹᱜᱩ ᱞᱮᱠᱷᱟᱱ ᱵᱚᱭᱦᱟ ᱢᱤᱥᱨᱟ ᱠᱚ, ᱱᱚᱣᱟ ᱦᱟᱥᱟ ᱵᱟᱝ ᱵᱟᱧᱪᱟᱜᱼᱟ᱾ ᱵᱟᱧᱪᱟᱜ ᱦᱳ? ᱵᱟᱧᱪᱟᱜ ᱦᱳ? ᱢᱤᱫ ᱦᱚᱲ ᱛᱮ ᱵᱟᱢ ᱪᱤᱠᱟ ᱫᱟᱲᱮᱭᱟᱜᱼᱟ ᱵᱟᱹᱵᱩ ᱨᱮ᱾ ᱪᱤᱠᱟ ᱫᱟᱲᱮᱭᱟᱜᱼᱟᱢ ᱦᱳ? ᱵᱟᱨ ᱦᱚᱲ ᱪᱤᱠᱟ ᱫᱟᱲᱮᱭᱟᱜᱼᱟ? ᱚᱱᱟᱛᱮᱧ ᱥᱟᱨᱦᱟᱣ ᱯᱮᱭᱟ, ᱱᱩᱠᱩ ᱦᱚᱦᱚ ᱠᱚ ᱛᱤᱧ ᱡᱚᱛᱚ ᱦᱚᱲ ᱠᱚ ᱦᱚᱦᱚ ᱟᱠᱟᱫ ᱵᱚᱱᱟ, ᱡᱟᱨᱣᱟ ᱟᱠᱟᱱᱟ ᱵᱚᱱ, ᱠᱮᱴᱮᱡ ᱟᱠᱟᱱᱟ ᱵᱚᱱ᱾ ᱱᱚᱝᱠᱟ ᱟᱣᱟᱡᱽ ᱵᱩᱞᱚᱱ ᱫᱟᱵᱚᱱ, ᱛᱟᱵ ᱠᱷᱟᱱ ᱠᱚᱭ ᱯᱚᱫᱟᱫᱷᱤᱠᱟᱨᱤ ᱜᱟᱞᱟᱛ ᱮ ᱥᱣᱤᱠᱟᱨᱮᱫ ᱠᱟᱱ, ᱟᱯᱱᱮ ᱟᱯ ᱵᱚᱱᱫᱚᱜᱼᱟ, ᱪᱟᱵᱟᱜᱼᱟ, ᱵᱟᱪᱷᱟᱣᱟ᱾ ᱦᱮᱸ᱾ ᱟᱨ ᱚᱠᱚᱭ ᱵᱟᱭ ᱟᱴᱠᱟᱨ ᱤᱫᱤ ᱠᱟᱱᱟ ᱵᱚᱱ, ᱱᱚᱰᱮ ᱠᱟᱛᱷᱟ ᱦᱟᱸᱰᱮ ᱤᱫᱤ, ᱦᱟᱸᱰᱮ ᱤᱫᱤ, ᱠᱟᱛᱷᱟ ᱵᱟᱭ ᱪᱟᱞᱟᱣ, ᱚᱱᱠᱟᱱ ᱦᱚᱲ ᱫᱚ ᱮᱠᱫᱚᱢ ᱞᱚ ᱵᱤᱨ ᱛᱮ ᱯᱷᱩᱲᱩᱵ ᱦᱩᱭᱩᱜᱼᱟ᱾ ᱥᱮ ᱵᱟᱝ? ᱫᱟᱠᱟ ᱜᱷᱮᱸᱴ ᱠᱟᱛᱮ ᱮᱸᱜᱟᱛᱮ ᱵᱩᱨᱩ ᱥᱮᱸᱫᱽᱨᱟ ᱵᱚᱱ ᱪᱟᱞᱟᱜ ᱠᱟᱱᱟ, ᱚᱱᱠᱟ ᱜᱷᱮᱸᱴ ᱠᱟᱛᱮ ᱫᱟᱠᱟ ᱠᱟᱛᱮ ᱵᱤᱪᱟᱹᱨᱮᱭᱟ ᱵᱚᱱ᱾ ᱥᱮ ᱪᱮᱫ ᱞᱮᱠᱟ? ᱟᱨ ᱢᱮᱛᱟᱭᱟ, ᱟᱢᱟᱜ ᱫᱚ ᱡᱚᱱᱚᱢ ᱫᱤᱥᱚᱢ ᱛᱟᱦᱮᱱ ᱵᱟᱝ ᱥᱟᱱᱟᱭᱮᱫ ᱢᱮᱭᱟ ᱵᱟᱹᱵᱩ, ᱢᱚᱴᱨᱟ ᱡᱚᱴᱟ ᱜᱚᱜ ᱛᱟᱢ ᱟᱨ ᱢᱮᱱ ᱢᱚᱸᱰᱟᱜ ᱢᱮ, ᱟᱨ ᱢᱮᱱ ᱪᱟᱞᱟᱜ ᱢᱮ᱾ ᱟᱢ ᱨᱮᱱ ᱟᱹᱜᱤᱞ ᱦᱟᱯᱲᱟᱢ ᱮᱸᱜᱟ ᱢᱮ, ᱡᱤᱣᱤ ᱟᱞᱟᱭ ᱠᱟᱛᱮ, ᱠᱩᱞ ᱛᱟᱹᱨᱩᱵ ᱞᱟᱜᱟ ᱠᱟᱛᱮ ᱦᱟᱥᱟ ᱠᱚ ᱵᱮᱱᱟᱣ ᱦᱚᱴᱚ ᱠᱟᱫᱟ᱾ ᱟᱨ ᱱᱚᱣᱟ ᱦᱟᱥᱟ ᱮᱢ ᱵᱮᱨᱵᱟᱫ ᱦᱚᱴᱚ ᱠᱟᱜᱼᱟ᱾ ᱪᱮᱫ ᱞᱮᱠᱟ ᱦᱳ? ᱟᱫᱚ ᱚᱱᱟᱛᱮ ᱯᱟᱥᱮᱡ ᱢᱤᱫ ᱵᱟᱨ ᱠᱟᱛᱷᱟ ᱱᱚᱛᱮᱧ ᱡᱟᱹᱥᱛᱤ ᱟᱲᱩᱭᱮᱫᱟ, ᱯᱟᱥᱮᱡ ᱟᱯᱮ ᱯᱮ ᱟᱥᱠᱮᱛ ᱧᱚᱜᱚᱜ ᱠᱟᱱᱟ᱾ ᱟᱫᱚ ᱚᱱᱟ ᱤᱭᱠᱷᱟᱹ ᱛᱮ ᱢᱮᱱᱠᱷᱟᱱ ᱛᱮᱦᱮᱧ ᱵᱤᱨ ᱥᱤᱫᱩ ᱠᱟᱹᱱᱦᱩ ᱞᱮᱠᱟ, ᱪᱟᱸᱫ ᱵᱷᱟᱭᱨᱳ ᱞᱮᱠᱟ, ᱯᱷᱩᱞᱳ ᱡᱷᱟᱱᱳ ᱛᱟᱠᱚ ᱞᱮᱠᱟ ᱪᱮᱫ ᱞᱮᱠᱟ ᱪᱩᱞᱩ ᱦᱟᱲᱟᱢ ᱨᱮᱱ ᱠᱚᱲᱟ ᱠᱚ ᱠᱩᱲᱤ ᱠᱚ ᱛᱟᱦᱮᱸ ᱠᱟᱱᱟ᱾ ᱫᱮᱥ ᱞᱟᱹᱜᱤᱫ, ᱫᱤᱥᱚᱢ ᱞᱟᱹᱜᱤᱫ ᱩᱱᱠᱩ ᱠᱚ ᱵᱤᱰᱨᱟᱹᱣ ᱮᱱᱟ᱾ ᱵᱷᱚᱜᱽᱱᱟᱰᱤ ᱪᱩᱞᱩ ᱦᱟᱲᱟᱢ ᱦᱚᱯᱚᱱ ᱟᱨ ᱵᱤᱰᱨᱟᱹᱣ ᱠᱟᱛᱮ ᱫᱤᱥᱚᱢ ᱦᱚᱲ ᱠᱚ ᱩᱫᱽᱜᱟᱹᱣ ᱠᱮᱫ ᱠᱚᱣᱟ, ᱩᱥᱠᱩᱨ ᱠᱮᱫ ᱠᱚᱣᱟ᱾ ᱤᱝᱨᱮᱡᱽ ᱥᱚᱸᱜᱮ ᱞᱟᱹᱲᱦᱟᱹᱭ ᱦᱩᱭᱱᱟ, ᱥᱟᱨ ᱠᱚ ᱟᱲᱟᱜ ᱠᱮᱫᱟ, ᱤᱝᱨᱮᱡᱽ ᱫᱟᱹᱫᱟᱹᱲ ᱦᱩᱭᱮᱱ ᱛᱟᱠᱚᱣᱟ ᱟᱨ ᱥᱟᱱᱛᱷᱟᱞ ᱯᱟᱨᱜᱟᱱᱟ SPT act ᱠᱟᱹᱱᱩᱱ ᱠᱚ ᱵᱮᱱᱟᱣ ᱦᱚᱴᱚ ᱠᱟᱫᱟ᱾